ᱡᱚᱦᱟᱨ ᱜᱮ᱾ ᱛᱚᱵᱮ ᱡᱚᱛᱚ ᱦᱚᱲ ᱠᱚᱜᱮ ᱱᱚᱣᱟ ᱵᱷᱤᱰᱤᱭᱳ ᱨᱮ ᱥᱟᱹᱜᱩᱱ ᱫᱟᱨᱟᱢ᱾ ᱛᱚ ᱛᱮᱦᱮᱧ ᱟᱨ ᱢᱤᱫᱴᱟᱝ ᱴᱚᱯᱤᱠ ᱟᱹᱜᱩ ᱠᱟᱛᱮ ᱵᱟᱝ ᱥᱟᱛᱟᱢ ᱟᱹᱜᱩ ᱠᱟᱛᱮ ᱥᱮᱴᱮᱨ ᱦᱩᱭ ᱠᱟᱱᱟ᱾ ᱛᱚ ᱛᱮᱦᱮᱧ ᱫᱚᱵᱚᱱ ᱜᱟᱞᱢᱟᱨᱟᱜᱼᱟ ᱡᱮ ᱟᱵᱚᱨᱮᱱ ᱢᱟᱹᱡᱷᱤ ᱠᱚ ᱱᱩᱠᱩ, ᱡᱷᱚᱛᱚ ᱦᱚᱲ ᱫᱚ ᱱᱟᱦᱟᱜ ᱵᱟᱹᱞᱤᱧ ᱞᱟᱹᱭᱮᱫ ᱠᱚᱣᱟ, ᱠᱤᱪᱷᱩᱜᱟᱱ ᱢᱟᱹᱡᱷᱤ ᱵᱟᱵᱟ ᱠᱚ ᱢᱮᱱᱟᱜ ᱠᱚ ᱛᱟᱵᱚᱱᱟ, ᱱᱩᱠᱩ ᱟᱹᱰᱤᱜᱟᱱ ᱠᱷᱮᱛᱨᱚ ᱠᱚᱨᱮ ᱵᱮᱦᱚ ᱱᱩᱠᱩ ᱨᱟᱡᱽᱱᱤᱛᱤᱭᱮᱫ ᱛᱟᱵᱚᱱᱟ ᱠᱚ᱾ ᱛᱚ ᱚᱠᱟ ᱞᱮᱠᱟᱱᱟᱜ ᱠᱚᱨᱮ ᱠᱚ ᱨᱟᱡᱽᱱᱤᱛᱤ, ᱚᱱᱟ ᱠᱚᱜᱮᱧ ᱞᱟᱹᱭ ᱥᱚᱫᱚᱨ ᱟᱹᱞᱤᱧ᱾ ᱛᱚᱵᱮ ᱱᱚᱣᱟ ᱵᱷᱤᱰᱤᱭᱳ ᱨᱮ ᱛᱟᱺᱜᱤ ᱛᱟᱦᱮᱱ ᱛᱟᱵᱚᱱ ᱯᱮ᱾ ᱱᱩᱠᱩ ᱢᱟᱹᱡᱷᱤ ᱠᱚ ᱛᱟᱵᱚᱱ ᱱᱚᱝᱠᱟ ᱠᱚ ᱨᱟᱡᱽᱱᱤᱛᱤᱭᱮᱫᱼᱟ ᱡᱮ ᱤᱞᱮᱠᱥᱚᱱ ᱥᱮᱴᱮᱨ ᱡᱚᱦᱚᱜ ᱢᱟ ᱱᱮᱛᱟ ᱯᱟᱨᱴᱤ ᱠᱚ ᱥᱟᱞᱟᱜ ᱠᱚ ᱫᱟᱬᱟᱱ ᱠᱟᱱᱟ ᱠᱚ, ᱟᱨ ᱵᱤᱦᱟᱹ ᱵᱟᱯᱞᱟ ᱠᱚᱨᱮ ᱡᱩᱫᱤ ᱨᱟᱡᱽᱱᱤᱛᱤ ᱵᱟᱠᱚ ᱠᱟᱹᱢᱤᱭᱮᱫ ᱠᱷᱟᱱ, ᱟᱵᱚ ᱥᱮᱫᱟᱭ ᱥᱟᱶᱛᱟ ᱨᱮ ᱡᱮ ᱢᱤᱫᱴᱤᱡ ᱜᱚᱱᱚᱝ ᱯᱚᱱᱚᱝ ᱜᱚᱱᱯᱚᱱ ᱠᱚ ᱞᱮᱠᱷᱟᱭ ᱫᱚ ᱵᱟᱨᱭᱟ ᱢᱟᱹᱡᱷᱤ ᱫᱩᱲᱩᱵ ᱠᱟᱛᱮᱫ, ᱡᱮ ᱚᱠᱟ ᱞᱮᱠᱟ ᱢᱮᱱᱟᱜ ᱛᱟᱠᱚᱣᱟ ᱡᱮ ᱢᱤᱫᱴᱤᱡ ᱜᱚᱱᱚᱝ ᱯᱚᱱ ᱨᱮ ᱪᱮᱫ ᱪᱮᱫ ᱠᱚ ᱤᱫᱤᱭᱟᱠᱚ, ᱪᱮᱫ ᱞᱮᱠᱟ ᱞᱟᱹᱠᱛᱤ᱾ ᱱᱮᱛᱟᱨ ᱚᱱᱟ ᱠᱚ ᱠᱷᱮᱛᱨᱚ ᱨᱮᱦᱚᱸ ᱟᱹᱰᱤᱜᱟᱱ ᱠᱚ ᱨᱟᱡᱽᱱᱤᱛᱤᱜᱼᱟ ᱠᱚ᱾ ᱚᱠᱟ ᱨᱮᱫᱚ ᱢᱟᱱᱮ ᱥᱚᱠᱛᱚ ᱰᱷᱮᱨ ᱰᱷᱮᱨ ᱠᱚ ᱤᱫᱤᱭᱮᱫᱼᱟ, ᱟᱨ ᱚᱠᱟ ᱨᱮᱫᱚ ᱦᱟᱱᱟ ᱵᱟᱝ ᱱᱟᱣᱟ᱾ ᱱᱚᱣᱟ ᱠᱚᱫᱚ ᱢᱟᱱᱮ ᱟᱵᱚᱨᱮᱱ ᱢᱟᱹᱡᱷᱤ ᱠᱚ ᱡᱩᱫᱤ ᱵᱟᱠᱚ ᱨᱟᱡᱽᱱᱤᱛᱤᱭᱮᱫᱼᱟ ᱠᱚ, ᱮᱱᱠᱷᱟᱱ ᱫᱚ ᱱᱚᱣᱟ ᱢᱟ ᱥᱮᱫᱟᱭ ᱠᱷᱚᱱᱟᱜ ᱜᱮ ᱢᱮᱱᱟᱜ ᱟᱹᱜᱩ ᱟᱠᱟᱱ ᱤᱱᱠᱟᱹ ᱫᱷᱟᱹᱨᱤᱡ ᱜᱮ, ᱦᱳᱭᱛᱳ ᱚᱱᱟ ᱠᱚᱢ, ᱢᱟᱱᱮ ᱪᱮᱫ ᱠᱚ ᱢᱮᱱᱟ ᱠᱚ, ᱯᱩᱭᱥᱟᱹ ᱠᱚᱜᱮ ᱠᱚᱢ ᱰᱷᱮᱨᱚᱜ ᱠᱟᱱᱛᱮ ᱴᱷᱤᱠ ᱜᱮᱭᱟ, ᱚᱱᱟ ᱠᱚᱫᱚ ᱢᱟᱱᱮ ᱚᱠᱟ ᱠᱚ ᱵᱟᱭ ᱞᱟᱜᱟᱜ ᱠᱟᱱᱟ ᱠᱟᱹᱢᱤ ᱨᱮ, ᱚᱱᱟ ᱯᱩᱭᱥᱟᱹ ᱠᱚ ᱱᱤᱛᱚᱜ ᱫᱚ ᱵᱚᱲᱦᱟᱜ ᱨᱮᱦᱚᱸ ᱪᱮᱫ ᱦᱚᱸ ᱯᱨᱚᱵᱞᱮᱢ ᱵᱟᱝ᱾ ᱟᱨ ᱵᱟᱹᱠᱤ ᱡᱤᱱᱤᱥ ᱠᱚ, ᱚᱱᱟ ᱠᱚ ᱢᱟᱱᱮ ᱱᱩᱠᱩ ᱱᱚᱝᱠᱟ ᱠᱚ ᱨᱟᱡᱽᱱᱤᱛᱤᱭᱟ ᱠᱚ, ᱚᱠᱟᱨᱮ ᱵᱟᱝ ᱵᱟᱰᱟᱭ ᱡᱤᱱᱤᱥ ᱦᱚᱸᱠᱚ ᱮᱰ ᱟᱠᱟᱫᱼᱟ ᱠᱚ, ᱟᱨ ᱵᱟᱝ ᱜᱟᱱᱚᱜᱟᱜ ᱡᱤᱱᱤᱥ ᱦᱚᱸᱠᱚ ᱞᱟᱜᱟᱭᱮᱫᱼᱟ ᱠᱚ᱾ ᱚᱱᱟ ᱤᱫᱤ ᱠᱟᱛᱮᱫ ᱛᱚ ᱟᱹᱞᱤᱧ ᱫᱚ ᱱᱟᱦᱟᱜ ᱵᱟᱹᱞᱤᱧ ᱢᱮᱱᱮᱫᱼᱟ ᱡᱮ ᱴᱚᱴᱷᱟ ᱡᱟᱹᱱᱤᱡ ᱜᱮ ᱵᱷᱮᱜᱟᱨ ᱵᱷᱮᱜᱟᱨ ᱨᱤᱛᱤ ᱨᱮᱣᱟᱡᱽ ᱢᱮᱱᱟᱜᱼᱟ᱾ ᱚᱱᱟ ᱫᱚ ᱱᱟᱦᱟᱜ ᱴᱷᱤᱠ ᱠᱟᱱ ᱜᱮᱭᱟ᱾ ᱢᱮᱱᱠᱷᱟᱱ ᱡᱮᱦᱮᱛᱩ ᱟᱵᱚ ᱥᱟᱱᱛᱟᱲ ᱫᱚ ᱡᱩᱫᱤ ᱢᱟᱹᱡᱷᱤ ᱢᱚᱬᱮ ᱦᱚᱲ ᱫᱟᱨᱟᱭ ᱠᱟᱛᱮ ᱜᱮ ᱠᱟᱹᱢᱤ ᱦᱩᱭᱩᱜ ᱛᱟᱵᱚᱱᱟ, ᱡᱩᱫᱤ ᱢᱟᱹᱡᱷᱤ ᱢᱚᱬᱮ ᱦᱚᱲ ᱤᱫᱤ ᱠᱟᱛᱮ ᱠᱟᱹᱢᱤ ᱦᱩᱭᱩᱜ ᱠᱟᱱ ᱠᱷᱟᱱ, ᱢᱟᱱᱮ ᱜᱚᱱᱚᱝ ᱯᱚᱱ ᱞᱮᱠᱷᱟ ᱨᱮ ᱚᱠᱟᱨᱮ ᱠᱚᱢ ᱰᱷᱮᱨ ᱫᱚ ᱪᱮᱫᱟᱜ ᱦᱩᱭᱩᱜ ᱠᱟᱱᱟ? ᱟᱵᱚ ᱡᱷᱚᱛᱚ ᱚᱠᱟ ᱴᱚᱞᱟ ᱨᱮᱦᱚᱸ ᱢᱟᱹᱡᱷᱤ ᱢᱚᱬᱮ ᱦᱚᱲ ᱢᱮᱱᱟᱜ, ᱢᱟᱱᱮ ᱵᱟᱹᱪᱩᱜ ᱠᱚᱣᱟ ᱢᱮᱱᱛᱮ ᱠᱟᱛᱷᱟ ᱫᱚ ᱵᱟᱝ, ᱢᱮᱱᱟᱜ ᱠᱚᱣᱟ᱾ ᱢᱮᱱᱠᱷᱟᱱ ᱡᱩᱫᱤ ᱢᱮᱱᱟᱜ ᱠᱚᱣᱟ, ᱢᱤᱫᱴᱤᱡ ᱢᱟᱹᱡᱷᱤ ᱟᱹᱨᱤ ᱛᱮᱜᱮ ᱛᱚᱞ ᱟᱠᱟᱱᱟ ᱠᱚ, ᱮᱱᱠᱷᱟᱱ ᱟᱯᱟᱱ ᱟᱹᱯᱤᱱᱟᱜ ᱨᱟᱭ ᱫᱚ ᱪᱮᱫᱟᱜ? ᱟᱨ ᱟᱵᱚᱨᱮᱱ ᱢᱟᱹᱡᱷᱤ ᱠᱚ ᱨᱟᱡᱽᱱᱤᱛᱤ ᱨᱮ, ᱯᱟᱨᱴᱤ ᱨᱮ, ᱢᱟᱱᱮ ᱛᱤᱱ ᱡᱚᱦᱚᱜ ᱤᱞᱮᱠᱥᱚᱱ ᱠᱚ ᱪᱟᱹᱞᱩᱜᱼᱟ, ᱩᱱ ᱡᱚᱦᱚᱜ ᱟᱠᱚ ᱨᱟᱡᱽᱱᱤᱛᱤ ᱯᱟᱨᱴᱤ ᱥᱟᱞᱟᱜ, ᱩᱱᱠᱩ ᱠᱮᱱᱰᱤᱰᱮᱴ ᱠᱚ ᱥᱟᱞᱟᱜ ᱵᱮᱥ ᱥᱚᱢᱯᱚᱨᱠᱚ ᱵᱮᱱᱟᱣ ᱠᱟᱛᱮᱫ, ᱵᱟᱥ, ᱱᱩᱠᱩ ᱯᱟᱨᱴᱤ ᱞᱟᱹᱜᱤᱫ ᱠᱚ ᱠᱟᱹᱢᱤ ᱠᱟᱱᱟ ᱠᱚ, ᱚᱱᱟ ᱥᱟᱞᱟᱜ ᱛᱮ ᱟᱨ ᱱᱩᱠᱩ ᱟᱠᱚ ᱠᱤᱪᱷᱤ ᱢᱟᱱᱮ ᱚᱱᱟ ᱫᱟᱹᱲ ᱵᱟᱲᱟ ᱵᱟᱝᱛᱮ ᱠᱤᱪᱷᱤ ᱯᱩᱭᱥᱟᱹ ᱧᱟᱢ ᱠᱟᱛᱮ ᱟᱨ ᱵᱟᱹᱠᱤ ᱦᱚᱲ ᱠᱚᱦᱚᱸ ᱠᱚ ᱚᱸᱰᱮ ᱠᱚ ᱢᱟᱱᱮ ᱠᱚ ᱦᱟᱹᱨ ᱠᱷᱟᱸᱡᱚ ᱤᱫᱤᱭᱮᱫ ᱠᱚᱣᱟ ᱠᱚ᱾ ᱛᱚ ᱮᱱᱠᱷᱟᱱ ᱤᱧ ᱫᱩᱧ ᱢᱮᱱᱟ, ᱡᱩᱫᱤ ᱯᱨᱚᱠᱩᱛ ᱨᱮ ᱢᱟᱹᱡᱷᱤ ᱠᱟᱱᱟᱢ ᱥᱮ, ᱟᱢᱟᱜ ᱥᱚᱥᱟᱥᱚᱱ ᱵᱮᱵᱚᱥᱛᱷᱟ ᱚᱠᱟ ᱞᱮᱠᱟ ᱢᱮᱱᱟᱜᱼᱟ, ᱚᱱᱟ ᱰᱟᱦᱟᱨ ᱛᱮᱜᱮ ᱪᱟᱞᱟᱜ ᱢᱮ᱾ ᱟᱨ ᱚᱱᱠᱟ ᱛᱮᱜᱮ ᱦᱟᱹᱨ ᱥᱟᱢᱴᱟᱣ ᱠᱚᱢᱮ᱾ ᱨᱟᱡᱽᱱᱤᱛᱤ ᱯᱟᱨᱴᱤ ᱨᱤᱱᱤᱡ ᱠᱮᱱᱰᱤᱰᱮᱴ ᱦᱩᱭᱮᱱ ᱟᱨ ᱯᱟᱨᱴᱤ ᱨᱤᱱᱤᱡ ᱡᱟᱦᱟᱸ ᱨᱤᱱᱤᱡ ᱦᱚᱲ ᱜᱮ ᱦᱩᱭᱮᱱ, ᱩᱱᱠᱩ ᱟᱢ ᱠᱚ ᱡᱚᱦᱟᱨᱟᱢᱟ, ᱢᱟᱱᱟᱣ ᱵᱟᱛᱟᱣ ᱢᱮᱭᱟ ᱠᱚ᱾ ᱟᱨ ᱡᱩᱫᱤ ᱟᱢ ᱜᱮ ᱟᱡᱟᱜ ᱯᱟᱹᱪᱷᱞᱟᱹ ᱨᱮ ᱟᱡ ᱠᱤᱪᱷᱤ ᱜᱟᱱ ᱵᱟᱥ ᱱᱚᱝᱠᱟ ᱯᱩᱭᱥᱟᱹᱭ ᱪᱟᱯᱟᱫᱟᱫ ᱢᱮᱭᱟ, ᱟᱡ ᱜᱮ ᱟᱡ ᱯᱟᱹᱪᱷᱞᱟᱹ ᱨᱮᱜᱮ ᱟᱢ ᱠᱟᱹᱢᱤᱢ ᱪᱷᱩᱴᱟᱹᱣᱮᱱᱟ᱾ ᱛᱚ ᱩᱱᱠᱩ ᱫᱚ ᱢᱤᱫᱴᱤᱡ ᱢᱤᱫᱴᱤᱡ ᱢᱟᱹᱡᱷᱤ ᱠᱟᱱᱟ ᱵᱚᱱ᱾ ᱡᱩᱫᱤ ᱯᱨᱚᱠᱩᱛ ᱨᱮ ᱟᱵᱚ ᱢᱟᱹᱡᱷᱤ ᱠᱟᱱᱟ ᱵᱚᱱ ᱥᱮ, ᱮᱱᱠᱷᱟᱱ ᱫᱚ ᱱᱚᱣᱟ ᱴᱚᱞᱟ ᱴᱟᱺᱰᱤ ᱠᱚᱱᱴᱨᱳᱞ ᱜᱚᱫ ᱠᱟᱜ ᱢᱮ ᱥᱮ᱾ ᱢᱟᱱᱮ ᱟᱵᱚ ᱫᱚ ᱱᱚᱝᱠᱟ ᱨᱟᱡᱽᱱᱤᱛᱤ ᱯᱟᱨᱴᱤ ᱨᱮ ᱵᱟᱵᱚᱱ, ᱟᱢᱨᱮᱱ ᱦᱚᱲ ᱚᱸᱰᱮ ᱥᱟᱢᱴᱟᱣ ᱠᱚᱢᱮ ᱡᱮ ᱟᱵᱚ ᱱᱚᱣᱟ ᱴᱚᱞᱟ ᱨᱮᱱ ᱫᱚ ᱱᱚᱝᱠᱟ ᱟᱞᱚ ᱦᱩᱭᱩᱜ ᱫᱚᱨᱠᱟᱨ ᱡᱮ ᱮᱴᱟᱜ ᱨᱮᱱ ᱱᱩᱠᱩ ᱨᱟᱡᱽᱱᱤᱛᱤ ᱯᱟᱨᱴᱤ ᱠᱚ ᱦᱩᱭᱮᱱ ᱟᱨ ᱵᱟᱝ ᱱᱩᱠᱩ ᱠᱮᱱᱰᱤᱰᱮᱴ ᱠᱚ ᱦᱩᱭᱮᱱ, ᱩᱱᱠᱩ ᱨᱮᱱ ᱦᱚᱲ ᱱᱚᱣᱟ ᱴᱚᱞᱟ ᱨᱮ ᱯᱨᱚᱵᱮᱥ ᱞᱟᱹᱜᱤᱫ ᱛᱮ ᱢᱤᱫᱴᱟᱝ ᱜᱟᱱ ᱦᱚᱸ ᱫᱟᱣ ᱟᱞᱚᱢ ᱟᱲᱟᱜ ᱟᱠᱚᱣᱟ᱾ ᱡᱮᱢᱛᱤ ᱟᱢᱨᱮᱱ ᱴᱚᱞᱟ ᱦᱚᱲ ᱠᱚᱱᱴᱨᱳᱞ ᱠᱟᱛᱮᱫ ᱟᱢ ᱫᱚ ᱩᱱᱠᱩ ᱠᱚᱱᱴᱨᱳᱞ ᱠᱚᱢᱮ, ᱢᱟᱱᱮ ᱟᱢ ᱠᱚ ᱡᱚᱦᱟᱨ ᱟᱢᱟ ᱡᱮᱢᱛᱤ, ᱡᱮ ᱤᱧ ᱵᱤᱱᱟ ᱯᱟᱨᱢᱤᱥᱚᱱ ᱛᱮ ᱱᱚᱰᱮ ᱯᱨᱚᱪᱟᱨ ᱫᱚ ᱢᱟᱱᱟ ᱜᱮᱭᱟ, ᱱᱚᱝᱠᱟ ᱠᱟᱹᱢᱤ ᱛᱟᱵᱚᱱ ᱯᱮ ᱥᱮ᱾ ᱮᱱᱠᱷᱟᱱ ᱩᱱᱠᱩ ᱠᱮᱱᱰᱤᱰᱮᱴ ᱠᱚ ᱦᱤᱡᱩᱜ ᱟᱠᱚ ᱟᱨ ᱵᱟᱝ ᱢᱟᱱᱮ ᱩᱱᱠᱩ ᱯᱟᱨᱴᱤ ᱨᱮᱱ ᱦᱚᱲ ᱠᱚ ᱦᱤᱡᱩᱜ ᱟᱠᱚ, ᱩᱱᱠᱩ ᱠᱚ ᱟᱢ ᱠᱚ ᱪᱤᱱᱦᱟᱹᱣ ᱢᱮ ᱢᱟ ᱫᱚᱨᱠᱟᱨ, ᱢᱟᱹᱡᱷᱤ ᱠᱟᱱᱟ ᱢᱮᱱᱛᱮ, ᱡᱮ ᱤᱧ ᱱᱚᱣᱟ ᱮᱠᱞᱟ ᱴᱚᱞᱟᱧ ᱠᱚᱱᱴᱨᱳᱞᱮᱫᱼᱟ, ᱟᱢ ᱫᱚ ᱱᱚᱰᱮ ᱫᱚ ᱚᱠᱚᱭᱤᱡ ᱠᱟᱱᱟᱢ? ᱟᱨ ᱱᱚᱰᱮ ᱪᱮᱫᱟᱜ ᱦᱚᱲᱮᱢ ᱵᱷᱤᱲᱠᱟᱹᱣᱮᱫ ᱠᱚᱣᱟ? ᱱᱚᱣᱟ ᱫᱟᱲᱮ ᱠᱚᱢᱟ ᱟᱢᱮ ᱧᱟᱢ ᱟᱠᱟᱫ ᱢᱟ ᱟᱨ ᱮᱢ ᱟᱠᱟᱫ ᱢᱮᱭᱟ, ᱵᱤᱱᱟᱹ ᱫᱟᱲᱮ ᱛᱮᱢᱟ ᱟᱢ ᱢᱟ ᱴᱚᱞᱟ ᱨᱤᱱᱤᱡ ᱢᱟᱹᱡᱷᱤ ᱢᱟ ᱵᱟᱢ ᱦᱩᱭ ᱠᱚᱜᱼᱟ᱾ ᱫᱟᱲᱮ ᱯᱟᱣᱟᱨ ᱢᱮᱱᱟᱜ ᱜᱮᱭᱟ, ᱥᱚᱝᱵᱤᱫᱷᱟᱱ ᱤᱫᱤ ᱠᱟᱛᱮ ᱚᱫᱷᱤᱠᱟᱨ ᱠᱚ ᱢᱮᱱᱟᱜ ᱜᱮᱛᱟᱢᱟ, ᱚᱱᱟ ᱠᱷᱟᱹᱛᱤᱨ ᱛᱮᱜᱮ ᱟᱢ ᱴᱚᱞᱟ ᱨᱤᱱᱤᱡ ᱡᱷᱚᱛᱚᱣᱟᱜ ᱢᱟᱱᱮ ᱵᱤᱦᱟᱹ ᱵᱟᱯᱞᱟ ᱪᱷᱩᱛ ᱪᱷᱟᱹᱴᱭᱟᱹᱨ ᱜᱟᱞᱢᱟᱨᱟᱣ ᱠᱚ ᱡᱷᱚᱛᱚ ᱟᱢ ᱪᱷᱤᱰᱟᱹᱣ ᱫᱟᱲᱮᱭᱟᱜ ᱠᱟᱱᱟ᱾ ᱮᱱᱠᱷᱟᱱ ᱩᱱᱠᱩ ᱯᱟᱨᱴᱤ ᱠᱚ ᱦᱤᱡᱩᱜ ᱠᱟᱱᱟ ᱠᱚ, ᱩᱱᱠᱩ ᱟᱢ ᱪᱮᱫᱟᱜ ᱵᱟᱢ ᱠᱚᱱᱴᱨᱳᱞ ᱫᱟᱲᱮᱭᱟᱜ ᱠᱟᱱᱟ? ᱩᱱᱠᱩᱣᱟᱜ ᱯᱟᱹᱪᱷᱞᱟᱹ ᱨᱮ ᱟᱢ ᱪᱮᱫᱟᱜ ᱮᱢ ᱪᱟᱞᱟᱜ ᱠᱟᱱᱟ? ᱮᱱᱠᱷᱟᱱ ᱱᱚᱰᱮ ᱵᱩᱡᱷᱟᱹᱜ ᱠᱟᱱᱟ ᱚᱠᱚᱭ ᱠᱚ ᱩᱱᱠᱩ ᱢᱟᱱᱮ ᱚᱱᱟ ᱴᱚᱞᱟ ᱠᱚᱨᱮ ᱟᱵᱚ ᱨᱮᱱ ᱦᱚᱲ ᱠᱚ ᱩᱰᱩᱠ ᱵᱚᱞᱚ ᱫᱟᱲᱮᱭᱟᱜ ᱠᱟᱱᱟ ᱠᱚ, ᱩᱱᱠᱩ ᱯᱟᱨᱴᱤ ᱨᱮᱱ ᱠᱮᱱᱰᱤᱰᱮᱴ ᱠᱚ, ᱮᱱᱠᱷᱟᱱ ᱫᱚ ᱯᱨᱚᱠᱨᱤᱛ ᱨᱮ ᱵᱩᱡᱷᱟᱹᱜ ᱠᱟᱱᱟ ᱢᱟᱹᱡᱷᱤ ᱦᱟᱲᱟᱢ ᱠᱚᱜᱮ ᱠᱚ ᱨᱟᱡᱽᱱᱤᱛᱤᱭᱮᱫᱼᱟ᱾ ᱟᱨ ᱢᱟᱹᱡᱷᱤ ᱦᱟᱲᱟᱢ ᱡᱩᱫᱤ ᱨᱟᱡᱽᱱᱤᱛᱤᱭᱟ, ᱮᱱᱠᱷᱟᱱ ᱫᱚ ᱵᱟᱹᱠᱤ ᱴᱚᱞᱟ ᱨᱮᱱ ᱦᱚᱱ ᱦᱚᱯᱚᱱ ᱠᱚᱦᱚᱸ ᱠᱚ ᱨᱟᱡᱽᱱᱤᱛᱤ ᱜᱮᱭᱟ ᱠᱚ᱾ ᱚᱠᱚᱭ ᱚᱠᱟᱨᱮ ᱠᱩᱥᱤ ᱵᱩᱡᱷᱟᱹᱜ ᱠᱟᱱᱟ, ᱚᱸᱰᱮ ᱠᱚ ᱪᱟᱞᱟᱜ ᱠᱟᱱᱟ ᱠᱚ᱾ ᱯᱨᱚᱠᱨᱤᱛ ᱨᱮ ᱠᱟᱛᱷᱟ ᱫᱚ, ᱡᱩᱫᱤ ᱟᱢ ᱯᱨᱚᱠᱨᱤᱛ ᱨᱮ ᱢᱟᱹᱡᱷᱤ ᱠᱟᱱᱟᱢ, ᱟᱢ ᱱᱚᱣᱟ ᱠᱚ ᱢᱟᱱᱮ ᱤᱭᱟᱹ ᱢᱮ, ᱡᱮ ᱟᱢ ᱩᱱᱠᱩ ᱠᱚ ᱡᱟᱦᱟᱸ ᱛᱤᱱᱟᱹᱜ ᱢᱟᱨᱟᱝ ᱦᱚᱲ ᱠᱚ ᱦᱩᱭ ᱦᱚᱪᱚᱱ ᱨᱮᱦᱚᱸ, ᱟᱢ ᱦᱮᱡ ᱠᱟᱛᱮ ᱟᱢᱟᱜ ᱵᱤᱱᱟᱹ ᱯᱟᱨᱢᱤᱥᱚᱱ ᱛᱮ ᱟᱢᱟᱜ ᱴᱚᱞᱟ ᱨᱮ ᱵᱚᱞᱚ ᱫᱚ ᱢᱟᱱᱟ ᱠᱚᱢ ᱥᱮ, ᱩᱱᱠᱩ ᱴᱚᱞᱟ ᱦᱚᱲ ᱚᱱᱠᱟ ᱜᱟᱞᱢᱟᱨᱟᱣ ᱠᱚᱢ ᱥᱮ᱾ ᱟᱨ ᱱᱚᱜᱼᱚ ᱱᱚᱣᱟ ᱠᱷᱮᱛᱨᱚ ᱠᱚ ᱵᱤᱦᱟᱹ ᱵᱟᱯᱞᱟ ᱠᱚᱨᱮ ᱱᱚᱝᱠᱟ ᱢᱟᱱᱮ ᱨᱟᱡᱽᱱᱤᱛᱤ ᱯᱟᱨᱴᱤ ᱨᱮᱭᱟᱜ ᱠᱟᱛᱷᱟ ᱤᱫᱤ ᱠᱟᱛᱮ ᱟᱨ ᱨᱟᱡᱽᱱᱤᱛᱤ ᱨᱮᱭᱟᱜ ᱠᱟᱛᱷᱟ ᱠᱚ ᱵᱮᱱᱟᱣ ᱤᱫᱤ ᱠᱟᱛᱮ ᱜᱮ ᱱᱚᱣᱟ ᱠᱚᱠᱚ ᱵᱷᱟᱜᱽ ᱵᱷᱟᱜᱮᱜᱼᱟ ᱠᱚ᱾ ᱟᱨ ᱱᱚᱜᱼᱚ ᱱᱚᱝᱠᱟ ᱟᱵᱚᱨᱮᱱ ᱢᱟᱹᱡᱷᱤ ᱵᱟᱵᱟ ᱠᱚ ᱱᱚᱝᱠᱟ ᱯᱟᱨᱴᱤ ᱠᱚᱨᱮ ᱠᱚ ᱢᱮᱥᱟᱜ ᱠᱟᱱ ᱠᱷᱟᱹᱛᱤᱨ ᱛᱮᱜᱮ ᱟᱵᱚᱣᱟᱜ ᱟᱹᱛᱩ ᱴᱚᱞᱟ ᱨᱮ ᱥᱟᱢᱴᱟᱣ ᱵᱟᱭ ᱦᱩᱭ ᱫᱟᱲᱮᱭᱟᱜ ᱠᱟᱱᱟ᱾ ᱢᱟ ᱛᱚᱵᱮ ᱠᱷᱟᱱ ᱟᱨ ᱚᱠᱟ ᱞᱮᱠᱟ ᱵᱷᱤᱰᱤᱭᱳ ᱦᱩᱭ ᱫᱟᱲᱮᱭᱟᱜᱼᱟ, ᱱᱚᱣᱟ ᱵᱷᱤᱰᱤᱭᱳ ᱨᱮ ᱱᱚᱝᱠᱟ ᱞᱟᱹᱭ ᱥᱚᱫᱚᱨ ᱮᱱᱟ᱾ ᱡᱩᱫᱤ ᱤᱧᱟᱹᱜ ᱵᱷᱩᱞ ᱛᱟᱦᱮᱸ ᱠᱚᱜᱼᱟ ᱛᱚᱵᱮ ᱠᱷᱮᱢᱟ ᱠᱚᱭ ᱠᱟᱹᱧ ᱯᱮ ᱟᱨ ᱨᱤᱠᱟᱹ ᱠᱟᱹᱧ ᱯᱮ, ᱟᱯᱮ ᱦᱩᱰᱤᱧ ᱢᱟᱪᱷᱟ ᱵᱚᱭᱦᱟ ᱦᱤᱥᱟᱹᱵ ᱠᱟᱛᱮᱫ᱾ ᱢᱟ ᱛᱚᱵᱮ ᱠᱷᱟᱱ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱡᱚᱛᱚ ᱦᱚᱲ ᱠᱚᱜᱮ ᱦᱤᱨᱞᱟᱹ ᱢᱟᱨᱟᱝ ᱵᱩᱨᱩ ᱡᱟᱡᱤᱨ ᱡᱟᱦᱮᱨ ᱟᱭᱳ, ᱢᱟ ᱛᱚᱵᱮ ᱠᱷᱟᱱ ᱡᱚᱛᱚ ᱦᱚᱲ ᱜᱚᱰ ᱡᱚᱦᱟᱨ᱾